ᱮ ᱥᱟᱜᱮᱱ, ᱫᱮᱞᱟ, ᱵᱚᱞᱚ ᱢᱮ᱾ ᱵᱟᱹᱵᱩ, ᱚᱸᱰᱮ ᱜᱮ ᱛᱟᱦᱮᱱ ᱢᱮ, ᱚᱸᱰᱮ ᱜᱮ ᱛᱟᱦᱮᱱ ᱢᱮ᱾ ᱫᱷᱤᱨᱤ ᱢᱮᱱᱟᱜᱼᱟ ᱫᱚᱢᱮ ᱱᱚᱰᱮ᱾ ᱢᱟ ᱞᱟᱜᱟᱣ ᱯᱮ, ᱟᱫᱚ ᱪᱮᱫ ᱫᱟᱯᱟ ᱫᱚ ᱫᱟᱯᱟ ᱫᱚ ᱦᱩᱭᱱᱟ, ᱥᱚᱵ ᱥᱚᱢᱚᱭ ᱦᱚᱨᱦᱚ ᱠᱟᱜ ᱠᱟᱱᱟ ᱯᱮ ᱱᱚᱣᱟ ᱜᱮ᱾ ᱢᱤᱫ ᱧᱤᱫᱟᱹ ᱞᱟᱹᱜᱤᱫ ᱟᱢᱟᱜ ᱵᱚᱰᱤ ᱨᱮᱱᱟᱜ ᱰᱚᱵᱚᱞ ᱢᱤᱱᱤᱝ ᱩᱫᱩᱜ᱾ ᱥᱤᱝᱜᱮᱞ ᱢᱤᱱᱤᱝ ᱩᱫᱩᱜ ᱢᱮ᱾ ᱰᱚᱵᱚᱞ ᱥᱟᱣᱩᱱᱰ ᱟᱞᱚᱢ ᱩᱫᱩᱜ ᱦᱚᱪᱚᱭᱟ᱾ ᱰᱤᱡᱮ ᱨᱮ ᱵᱟᱢ ᱵᱩᱡᱽ ᱫᱟᱲᱮᱭᱟᱜ ᱠᱟᱱᱟ᱾ ᱵᱟᱨᱭᱟ ᱥᱟᱣᱩᱱᱰ ᱠᱟᱱ ᱜᱮᱭᱟ᱾ ᱤᱧ ᱫᱚ ᱵᱟᱭ ᱦᱤᱡᱩᱜᱼᱟ, ᱵᱩᱡᱽ ᱫᱟᱢ? ᱤᱧᱟᱹᱜ ᱛᱚᱞ ᱞᱮᱠᱟ ᱛᱚᱞ ᱱᱚᱰᱮ, ᱵᱟᱝᱠᱷᱟᱡ ᱫᱚ ᱤᱧ ᱫᱚᱦᱚᱭᱟ, ᱤᱧ ᱵᱟᱹᱧ ᱩᱫᱩᱜ ᱟᱱᱛᱤ᱾ ᱫᱩᱲᱩᱵ ᱢᱮ, ᱥᱩᱱᱤᱞ, ᱟᱢ ᱞᱚᱝᱠᱟ ᱯᱩᱡᱟ ᱞᱮᱠᱟᱧ ᱫᱚᱦᱚ ᱚᱱᱟ ᱵᱮᱱᱟᱣ ᱠᱟᱫᱟ ᱯᱮ, ᱚᱱᱟ ᱨᱟᱝ ᱟᱯᱮ ᱴᱨᱮᱰ᱾ ᱵᱟᱝ, ᱵᱟᱝ, ᱟᱢ ᱞᱟᱦᱟ ᱯᱷᱳᱴᱳᱧ ᱧᱮᱞ ᱞᱮᱜᱮ᱾ ᱦᱩᱭᱱᱟ, ᱯᱷᱳᱴᱳ ᱦᱩᱭᱱᱟ᱾ ᱚᱱᱟ ᱫᱚ ᱠᱩᱢᱵᱷᱚ ᱨᱮ ᱵᱚᱞᱚ ᱟᱠᱟᱱ ᱞᱮᱠᱟ ᱠᱚ ᱪᱩᱯᱤ᱾ ᱚᱱᱠᱟ ᱵᱚᱛᱚᱨ ᱜᱮ᱾ ᱛᱤᱨᱮ ᱵᱤᱱ ᱱᱚᱜᱼᱚ ᱱᱚᱰᱮ ᱨᱟᱠᱟᱵ ᱠᱟᱜ ᱠᱚ, ᱨᱟᱠᱟᱵ ᱵᱟᱝ, ᱜᱚᱡᱚᱜ ᱧᱟᱢ ᱠᱚᱜᱼᱟ ᱠᱚ᱾ ᱱᱚᱣᱟ ᱦᱚᱸ, ᱚᱱᱟ ᱦᱚᱸ, ᱚᱱᱟ ᱦᱚᱸ᱾ ᱦᱮᱸ, ᱜᱮ᱾ ᱞᱟᱛᱟᱨ ᱫᱤᱱ ᱨᱮᱱᱟᱜ ᱨᱟᱠᱟᱵ ᱠᱟᱱᱟ᱾ ᱦᱮᱸ, ᱜᱚᱯᱟ᱾ ᱥᱩᱱᱤᱞ? ᱟᱨᱮ ᱠᱚᱱᱟ ᱥᱩᱱᱤᱞ? ᱞᱟᱛᱟᱨ ᱫᱤᱱ ᱟᱨ ᱛᱟᱯᱮ ᱢᱚᱱ ᱛᱤᱭᱟ, ᱢᱚᱱᱳᱡᱽ ᱟᱢ ᱫᱚ ᱵᱟᱢ ᱯᱷᱳᱴᱳ ᱤᱫᱤᱭᱟ᱾